ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱚᱠᱟᱛᱮ ᱵᱩᱰᱷᱤᱢ ᱥᱮᱱᱚᱜ ᱠᱟᱱᱟ? ᱡᱟᱦᱟᱸ ᱛᱮᱜᱮᱧ ᱪᱟᱞᱟᱣ, ᱟᱢ ᱫᱚ ᱚᱱᱟ ᱠᱩᱠᱞᱤ ᱚᱠᱚᱭ ᱵᱷᱮᱡᱟ ᱟᱠᱟᱫ ᱢᱮᱭᱟ? ᱳ ᱦᱳ ᱦᱳ, ᱟᱢ ᱠᱩᱞᱤ ᱠᱟᱛᱮ ᱩᱱᱟᱹᱜ ᱮᱢ ᱮᱫᱽᱨᱚᱜ ᱠᱟᱱᱟ ᱪᱮᱫᱟᱜ? ᱞᱟᱹᱭ ᱢᱮᱥᱮ, ᱚᱠᱟᱛᱮᱢ ᱪᱟᱞᱟᱜ ᱠᱟᱱᱟ? ᱟᱫᱚ ᱪᱮᱫᱟᱜ ᱮᱢ ᱥᱟᱵᱤᱧ ᱠᱟᱱᱟ ᱛᱤ ᱨᱮᱫᱚ? ᱥᱮ, ᱟᱸᱡᱚᱢ ᱢᱮᱥᱮ, ᱟᱢ ᱪᱮᱫᱟᱜ ᱚᱱᱠᱟᱢ ᱨᱟᱹᱜᱤᱜ ᱠᱟᱱᱟ ᱪᱮᱫᱟᱜ? ᱟᱲᱟᱜᱟᱹᱧ ᱢᱮ ᱢᱮᱛᱟᱢ ᱠᱟᱹᱱᱟᱹᱧ ᱵᱮᱥ ᱵᱮᱥ ᱛᱮ᱾ ᱟᱨᱮ, ᱟᱨᱮ ᱵᱟᱵᱟ, ᱤᱧ ᱠᱩᱞᱤᱭᱮᱫ ᱢᱮᱭᱟ ᱯᱟᱨᱟ, ᱚᱠᱟᱛᱮᱢ ᱪᱟᱞᱟᱜ ᱠᱟᱱᱟ? ᱚᱲᱟᱜ ᱤᱧ ᱪᱟᱞᱟᱜ ᱠᱟᱱᱟ᱾ ᱪᱮᱫᱟᱜ ᱮᱢ ᱮᱫᱽᱨᱚᱜ ᱠᱟᱱᱟ ᱚᱱᱠᱟ ᱫᱚ ᱢᱟᱥᱮ? ᱚᱲᱟᱜ ᱤᱧ ᱪᱟᱞᱟᱜᱼᱟ, ᱟᱫᱚ ᱚᱲᱟᱜ ᱠᱷᱚᱱᱟᱜ ᱚᱠᱟ ᱥᱮᱫ ᱤᱧ ᱪᱟᱞᱟᱜᱼᱟ? ᱚᱡᱚᱜ ᱢᱮ᱾ ᱦᱟᱯᱮ ᱥᱮ, ᱦᱟᱯᱮ ᱥᱮ, ᱪᱮᱫᱟᱜ ᱚᱱᱠᱟ, ᱪᱮᱫᱟᱜ ᱚᱱᱠᱟ? ᱡᱟᱢᱟᱭ ᱟᱹᱵᱤᱱ, ᱱᱚᱣᱟ ᱫᱚ ᱪᱮᱫ ᱵᱤᱱ ᱪᱤᱠᱟᱹᱭᱟ? ᱪᱮᱫ, ᱱᱩᱭ ᱫᱚᱢ ᱴᱷᱤᱠᱟᱹᱭᱮ ᱜᱮᱭᱟ? ᱱᱩᱭ ᱫᱚ ᱢᱤᱥᱨᱟᱧ ᱡᱟᱢᱟᱭ ᱠᱟᱱᱟᱭ᱾ ᱵᱷᱟᱜᱮ ᱯᱮ ᱠᱟᱱᱟ ᱢᱮᱱᱛᱮ, ᱵᱟᱝᱠᱷᱟᱱ ᱯᱩᱞᱤᱥᱤᱧ ᱯᱷᱳᱱ ᱟᱠᱚ ᱠᱚᱣᱟ ᱢᱮᱱᱛᱮ᱾ ᱦᱚᱧᱦᱟᱨᱤᱧ, ᱟᱹᱞᱤᱧᱟᱜ ᱛᱟᱲᱟᱢ ᱰᱟᱦᱟᱨ ᱨᱮ ᱟᱞᱚᱵᱤᱱ ᱜᱟᱸᱰᱮ, ᱟᱨ ᱵᱟᱠᱷᱟᱱ ᱟᱹᱵᱤᱱᱤᱡ ᱡᱟᱶᱟᱭ ᱜᱚᱢᱠᱮ ᱢᱮᱱᱛᱮ ᱟᱹᱞᱤᱧ ᱦᱚᱧᱦᱟᱨ ᱠᱟᱱᱟ ᱵᱤᱱ ᱢᱮᱱᱛᱮ ᱦᱚᱸ ᱚᱱᱟ ᱫᱚ ᱵᱟᱹᱞᱤᱧ ᱪᱤᱱᱦᱟᱹᱣ ᱵᱤᱱᱟ᱾ ᱢᱟᱱᱮ ᱱᱩᱱᱟᱹᱜ ᱮ ᱵᱚᱫᱢᱟᱥᱟᱭ ᱥᱳᱱᱟᱞᱤ, ᱟᱞᱚᱢ ᱟᱹᱲᱤᱥᱚᱜᱼᱟ, ᱱᱩᱭᱟᱜ ᱠᱟᱛᱷᱟ ᱤᱧᱤᱧ ᱵᱩᱡᱷᱟᱹᱣᱮᱜᱼᱟ᱾ ᱢᱮᱱᱫᱚ ᱱᱩᱭ ᱫᱚ ᱟᱹᱰᱤ ᱵᱚᱫᱢᱟᱥ ᱦᱚᱲ ᱠᱟᱱᱟᱭ, ᱵᱩᱡᱷᱟᱹᱣ ᱠᱮᱜᱼᱟᱢ? ᱵᱮᱥ ᱵᱮᱥ ᱛᱮ ᱵᱩᱡᱷᱟᱹᱣ ᱮᱢ, ᱵᱟᱝᱠᱷᱟᱱ ᱟᱞᱟᱝ ᱫᱩᱞᱟᱹᱲ ᱥᱟᱹᱜᱟᱹᱭ ᱛᱚᱯᱟᱜᱚᱜᱼᱟ᱾ ᱦᱟᱯᱮ, ᱦᱟᱯᱮ, ᱤᱧ ᱱᱩᱭᱟᱜ ᱠᱟᱛᱷᱟᱧ ᱵᱩᱡᱷᱟᱹᱣᱮᱜᱼᱟ, ᱢᱟᱱᱮ ᱟᱞᱮ ᱵᱟᱞᱮ ᱵᱟᱲᱟᱭ ᱞᱮᱜᱼᱟ, ᱵᱩᱡᱷᱟᱹᱣ᱾ ᱢᱤᱥᱨᱟᱧ ᱦᱚᱸ ᱩᱱᱤ ᱫᱩᱞᱟᱹᱲ ᱠᱮᱫ ᱛᱮ ᱱᱩᱭ ᱴᱷᱮᱱᱮ ᱡᱟᱶᱟᱭᱮᱱᱟ, ᱩᱱᱤ ᱦᱚᱸᱭ ᱯᱷᱚᱥᱟᱭᱮᱱᱟ᱾ ᱱᱩᱭ ᱱᱩᱱᱟᱹᱜ ᱵᱚᱫᱢᱟᱥ ᱦᱚᱲ ᱠᱟᱱᱟ, ᱱᱩᱭᱟᱜ ᱱᱚᱡᱚᱨ ᱟᱹᱰᱤ ᱠᱷᱟᱨᱟᱯᱟ᱾ ᱡᱟᱢᱟᱭ ᱠᱷᱟᱹᱛᱤᱨ ᱛᱮᱦᱮᱧ ᱩᱱᱟᱹᱜ ᱵᱟᱹᱞᱤᱧ ᱨᱟᱹᱜᱤᱜ ᱠᱟᱱᱟ, ᱵᱟᱠᱷᱟᱡ ᱫᱚ ᱱᱚᱝᱠᱟ ᱞᱤᱧ ᱚᱫᱷᱟᱣ ᱠᱮᱵᱤᱱᱟ, ᱵᱮᱨᱮᱫ ᱦᱚᱸ ᱵᱟᱹᱵᱤᱱ ᱵᱮᱨᱮᱫ ᱫᱟᱲᱮᱭᱟᱜᱼᱟ᱾ ᱞᱟᱹᱭᱟᱵᱤᱱ ᱠᱟᱱᱟᱞᱤᱧ, ᱟᱹᱞᱤᱧᱟᱜ ᱛᱟᱲᱟᱢ ᱰᱟᱦᱟᱨ ᱨᱮ ᱟᱞᱚᱵᱤᱱ ᱜᱟᱸᱰᱮᱜᱼᱟ ᱥᱮ᱾ ᱧᱮᱞᱮᱢ᱾ ᱢᱟᱱᱮ ᱟᱹᱞᱤᱧᱟᱜ ᱟᱡ ᱮ ᱵᱷᱩᱞ, ᱵᱚᱦᱚᱜ ᱞᱚᱞᱚ ᱪᱟᱵᱟᱜ ᱠᱟᱱᱟ᱾ ᱟᱡ ᱮ ᱵᱷᱩᱞ ᱠᱟᱭ ᱟᱨᱦᱚᱸ ᱤᱧ ᱜᱮᱭ ᱫᱷᱚᱢᱠᱟᱱᱤᱧ᱾ ᱪᱮᱫ ᱮᱢ ᱢᱮᱛᱟᱭᱟ ᱱᱩᱠᱩ ᱴᱚᱞᱟ ᱯᱟᱲᱟ ᱨᱮᱱ ᱦᱚᱲ ᱦᱚᱦᱚ ᱠᱚᱣᱟ ᱥᱮ ᱪᱮᱫ? ᱵᱮᱥ ᱵᱮᱥ ᱛᱮᱞᱤᱧ ᱢᱮᱛᱟᱵᱤᱱ ᱠᱟᱱᱟ, ᱞᱚᱜᱚᱱ ᱩᱴᱷᱟᱹᱜ ᱵᱤᱱ ᱱᱚᱰᱮ ᱠᱷᱚᱡ᱾ ᱟᱨ ᱵᱟᱝᱠᱷᱟᱱ ᱫᱚ ᱱᱚᱰᱮ ᱡᱩᱫᱤ ᱴᱚᱞᱟ ᱯᱟᱲᱟ ᱨᱮᱱ ᱦᱚᱲᱤᱧ ᱦᱚᱦᱚ ᱠᱟᱜ ᱠᱚᱣᱟ, ᱟᱹᱵᱤᱱᱟᱜ ᱚᱵᱚᱥᱛᱟ ᱠᱚ ᱠᱷᱟᱨᱟᱯᱟ᱾ ᱴᱷᱤᱠ ᱜᱮᱭᱟ, ᱟᱹᱞᱤᱧ ᱦᱚᱸᱞᱤᱧ ᱦᱤᱲᱤᱧᱟ, ᱟᱹᱵᱤᱱ ᱫᱚ ᱟᱹᱞᱤᱧᱤᱡ ᱦᱚᱧᱦᱟᱨᱤᱧ ᱠᱟᱱᱟ ᱵᱤᱱ ᱢᱮᱱᱛᱮ᱾ ᱪᱟᱞᱟᱜ ᱵᱤᱱ, ᱪᱟᱞᱟᱜ ᱵᱤᱱ᱾ ᱵᱩᱡᱷᱟᱹᱣ ᱠᱮᱜᱼᱟ ᱵᱤᱱ? ᱚᱱᱠᱟ ᱫᱚ ᱟᱹᱵᱤᱱ ᱫᱚ ᱟᱹᱞᱤᱧᱟᱜ ᱵᱚᱦᱚᱜ ᱜᱮᱵᱤᱱ ᱞᱚᱞᱚ ᱪᱟᱵᱟ ᱠᱮᱜᱼᱟ᱾ ᱦᱳᱭ᱾ ᱵᱩᱡᱷᱟᱹᱣ ᱠᱮᱜᱼᱟᱢ ᱥᱳᱱᱟᱞᱤ, ᱟᱞᱚᱢ ᱴᱮᱱᱥᱚᱱᱚᱜᱼᱟ᱾ ᱱᱩᱭ ᱡᱟᱶᱟᱭ ᱜᱚᱢᱠᱮ ᱱᱩᱱᱟᱹᱜ ᱵᱚᱫᱢᱟᱥ ᱦᱚᱲ ᱠᱟᱱᱟᱭ, ᱛᱮᱦᱮᱧ ᱟᱢ ᱪᱮᱛᱟᱱ ᱨᱮ ᱟᱡᱟᱜ ᱱᱚᱡᱚᱨ ᱯᱟᱲᱟᱣᱮᱱᱟ᱾ ᱱᱩᱭ ᱫᱚ ᱱᱚᱝᱠᱟ ᱜᱮ, ᱡᱟᱦᱟᱸᱭ ᱜᱮ ᱦᱚᱨ ᱛᱮᱠᱚ ᱪᱟᱞᱟᱜᱼᱟ, ᱡᱟᱦᱟᱸᱭ ᱠᱩᱲᱤ ᱜᱤᱫᱽᱨᱟᱹ, ᱩᱱᱠᱩ ᱪᱮᱛᱟᱱ ᱨᱮ ᱱᱚᱡᱚᱨ ᱟᱠᱚᱣᱟᱭ᱾ ᱢᱟᱱᱮ ᱢᱮᱥᱨᱟᱧ ᱵᱟᱭ ᱴᱷᱤᱠᱟᱹ ᱮᱱᱟᱭ, ᱩᱱᱤ ᱠᱚᱞᱮᱡᱽ ᱚᱠᱛᱚ ᱨᱮ ᱫᱩᱞᱟᱹᱲ ᱠᱮᱜᱼᱟᱭ, ᱯᱷᱟᱥᱟᱣ ᱩᱛᱟᱹᱨ ᱮᱱᱟᱭ, ᱵᱩᱡᱷᱟᱹᱣ᱾ ᱪᱮᱫ ᱦᱚᱸ ᱵᱟᱞᱮ ᱪᱤᱠᱟᱹ ᱫᱟᱲᱮᱭᱟᱭ ᱠᱟᱱᱟ, ᱡᱟᱦᱟᱱᱟᱜ ᱡᱩᱫᱤ ᱞᱮ ᱪᱤᱠᱟᱹᱭ ᱠᱟᱱᱟ, ᱦᱟᱸᱰᱮ ᱢᱮᱥᱨᱟᱧ ᱫᱟᱞᱮ ᱠᱟᱱᱟ᱾ ᱟᱢ ᱟᱞᱚᱢ ᱴᱮᱱᱥᱚᱱᱚᱜᱼᱟ, ᱤᱧ ᱦᱟᱸᱜ ᱤᱧ ᱪᱟᱞᱟᱜ ᱠᱟᱱᱟ ᱱᱤᱭᱟᱹ ᱛᱟᱭᱚᱢ᱾ ᱢᱟᱱᱮ ᱱᱚᱝᱠᱟ ᱦᱟᱸᱜ ᱫᱚᱨᱠᱟᱨ ᱯᱟᱲᱟᱜᱼᱟ, ᱩᱴᱷᱤ ᱪᱩᱨᱤᱧ ᱚᱛᱟᱭᱟ ᱦᱟᱸᱜ᱾ ᱟᱢ ᱟᱞᱚᱢ ᱴᱮᱱᱥᱚᱱᱚᱜᱼᱟ, ᱵᱩᱡᱷᱟᱹᱣ᱾ ᱟᱨ ᱥᱟᱹᱜᱟᱹᱭ ᱫᱚ ᱟᱞᱚᱢ ᱛᱚᱯᱟᱜ ᱛᱟᱞᱟᱝᱟ᱾ ᱛᱤᱱᱟᱹᱜ ᱠᱚᱥᱴᱚ ᱛᱮ ᱟᱢᱤᱧ ᱧᱟᱢ ᱠᱟᱜ ᱢᱮᱭᱟ, ᱢᱟᱥᱮ ᱟᱢ ᱡᱩᱫᱤᱢ ᱛᱚᱯᱟᱜᱟ, ᱢᱟᱱᱮ ᱤᱧ ᱟᱨᱦᱚᱸᱧ ᱮᱠᱞᱟ ᱩᱛᱟᱹᱨᱚᱜᱼᱟ᱾ ᱦᱳᱭ, ᱵᱮᱥ ᱵᱮᱥ ᱛᱮ ᱵᱩᱡᱷᱟᱹᱣᱟᱭ ᱢᱮ᱾ ᱟᱨ ᱟᱞᱚᱢ ᱥᱟᱵ ᱛᱟᱭᱟ, ᱤᱧ ᱦᱚᱸᱧ ᱵᱩᱡᱷᱟᱹᱣ ᱦᱚᱴᱚ ᱠᱟᱜᱼᱟ, ᱦᱮᱸ? ᱦᱳᱭ᱾ ᱩᱱᱤᱭᱟᱜ ᱠᱟᱛᱷᱟ ᱫᱚ᱾ ᱯᱟᱞᱮᱢ ᱡᱟᱹᱥᱛᱤᱢ ᱨᱟᱹᱜᱤ ᱧᱚᱜᱼᱟ᱾ ᱟᱫᱚ ᱟᱢ ᱡᱩᱫᱤ ᱛᱮᱦᱮᱧ ᱵᱟᱢ ᱥᱮᱴᱮᱨ ᱠᱚᱜᱼᱟ, ᱢᱟᱥᱮ ᱪᱮᱫ ᱪᱚᱝ ᱪᱮᱫ ᱦᱩᱭ ᱠᱚᱜᱼᱟ? ᱚᱱᱟ ᱢᱟ ᱴᱷᱤᱠ ᱠᱟᱛᱷᱟ ᱜᱮ᱾ ᱴᱷᱤᱠ ᱜᱮᱭᱟ, ᱟᱞᱚᱢ ᱴᱮᱱᱥᱚᱱᱚᱜ ᱛᱟᱞᱟᱝᱟ, ᱩᱱᱤᱭᱟᱜ ᱠᱟᱛᱷᱟᱧ ᱵᱩᱡᱷᱟᱹᱣᱮᱫᱼᱟ᱾ ᱛᱤᱱ ᱨᱮᱢ ᱨᱩᱣᱟᱹᱲ ᱮᱱᱟ? ᱦᱳᱭ, ᱱᱚᱜᱼᱚᱭ ᱱᱤᱛᱚᱜ ᱜᱮ ᱵᱚᱥ ᱠᱷᱚᱱ ᱟᱬᱜᱚ ᱠᱟᱛᱮᱧ ᱨᱩᱣᱟᱹᱲ ᱮᱱᱟ᱾ ᱚ ᱦᱚᱸ, ᱟᱪᱪᱷᱟ, ᱴᱷᱤᱠ ᱜᱮᱭᱟ, ᱟᱫᱚ ᱚᱲᱟᱜ ᱥᱮᱱ ᱥᱮᱱᱚᱜ ᱢᱮ, ᱦᱮᱸ? ᱦᱳᱭ᱾ ᱤᱧ ᱦᱟᱸᱜ ᱱᱤᱛ ᱨᱟᱹᱜᱤᱧ ᱵᱩᱡᱷᱟᱹᱣ ᱠᱟᱜᱼᱟ, ᱱᱤᱦᱟᱹᱛᱤ ᱪᱟᱞᱟᱣ ᱠᱟᱛᱮ ᱩᱱᱤ ᱫᱚ ᱦᱟᱸᱜ ᱵᱮᱥ ᱴᱷᱤᱠᱤᱧ ᱵᱩᱡᱷᱟᱹᱣ ᱦᱚᱪᱚᱭᱮ ᱠᱟᱱᱟ᱾ ᱵᱤᱴᱤ! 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 ᱪᱮᱫ ᱮ ᱢᱚᱱᱮ ᱠᱟᱜᱼᱟᱭ ᱱᱩᱭ ᱫᱚ ᱢᱟᱥᱮ? ᱵᱟᱭ ᱴᱷᱤᱠᱟᱹ ᱜᱚᱫ ᱠᱟᱹᱫᱤᱧᱟ᱾ ᱵᱤᱴᱤᱢ ᱚᱠᱟᱭᱮᱱᱟ? ᱫᱟᱫᱟ? ᱵᱤᱴᱤ, ᱱᱚᱰᱮᱢ ᱫᱩᱲᱩᱵ ᱟᱠᱟᱱᱟ? ᱪᱮᱫ ᱪᱤᱠᱟᱹ ᱠᱟᱱᱟ ᱫᱟᱫᱟ? ᱟᱹᱰᱤ ᱦᱚᱨᱚᱵᱚᱨᱚᱢ ᱦᱮᱡ ᱮᱱ ᱫᱚ? ᱢᱟ ᱫᱩᱲᱩᱵ ᱢᱮ, ᱫᱟᱜ ᱠᱚᱧ ᱚᱰᱚᱠᱟᱢ ᱜᱮ᱾ ᱦᱟᱯᱮ, ᱦᱟᱯᱮ, ᱫᱟᱜ ᱠᱚ ᱟᱹᱜᱩ ᱵᱟᱝ ᱦᱩᱭᱩᱜᱼᱟ᱾ ᱪᱮᱫᱟᱜ? ᱫᱟᱜ ᱠᱚ ᱟᱹᱜᱩ ᱵᱟᱝ ᱦᱩᱭᱩᱜᱼᱟ᱾ ᱚᱠᱟᱭ ᱡᱟᱶᱟᱭ, ᱚᱠᱟᱭ? ᱡᱟᱶᱟᱭ? ᱦᱮᱸ? ᱩᱱᱤ ᱵᱟᱲᱜᱮ ᱥᱮᱫ ᱨᱮ᱾ ᱡᱟᱶᱟᱭ, ᱦᱮᱡ ᱞᱮᱱ ᱵᱤᱱ᱾ ᱪᱮᱫ ᱱᱚᱰᱮ ᱫᱚᱵᱤᱱ ᱪᱤᱠᱟᱹᱭᱟ? ᱱᱚᱰᱮ ᱦᱮᱡ ᱞᱮᱱ᱾ ᱦᱤᱡᱩᱜ ᱢᱮᱥᱮ ᱜᱚ᱾ ᱮᱜᱳ, ᱪᱮᱫ ᱪᱤᱠᱟᱹᱭᱮᱱᱟ? ᱪᱮᱫ ᱮᱢ ᱵᱟᱲᱟᱭ ᱠᱟᱜᱼᱟ? ᱥᱟᱦᱟᱱᱤᱧ ᱧᱟᱢ ᱪᱮᱫ ᱮ ᱪᱤᱠᱟᱹ ᱠᱟᱜᱼᱟ? ᱵᱟᱝ ᱛᱚ᱾ ᱪᱮᱫ ᱪᱤᱠᱟᱹ ᱠᱟᱜᱼᱟ? ᱟᱹᱰᱤ ᱞᱟᱡᱟᱣ ᱯᱟᱲᱟ ᱠᱟᱛᱷᱟ᱾ ᱞᱟᱡᱟᱣ ᱯᱟᱲᱟ ᱠᱟᱛᱷᱟ᱾ ᱦᱚᱨ ᱛᱮ ᱪᱟᱞᱟᱜ ᱠᱚᱞᱮᱡᱽ ᱠᱩᱲᱤ ᱠᱚ ᱦᱮᱸ᱾ ᱠᱷᱟᱹᱞᱤ ᱠᱚ ᱦᱚᱲ ᱵᱟᱲᱟᱭᱮᱫ ᱠᱚᱣᱟ᱾ ᱮᱜᱳ, ᱮ ᱦᱚᱧᱦᱟᱨᱤᱧ, ᱮᱜᱳ, ᱛᱤᱱ ᱨᱮ ᱜᱚ? ᱟᱞᱚᱵᱤᱱ ᱞᱟᱸᱫᱟᱭᱟ᱾ ᱫᱟᱹᱣᱞᱤ ᱟᱲᱟᱜ ᱵᱤᱱ᱾ ᱱᱚᱜᱼᱚᱭ ᱱᱚᱣᱟ ᱛᱮᱜᱮᱧ ᱢᱟᱜ ᱟᱹᱵᱤᱱᱟ ᱦᱟᱸᱜ ᱵᱟᱠᱷᱟᱡ᱾ ᱮᱜᱳ, ᱪᱤᱠᱟᱹᱭᱮᱱᱟ? ᱪᱮᱫᱟᱜ ᱱᱚᱝᱠᱟ ᱫᱚᱵᱤᱱ ᱦᱩᱨᱤ ᱟᱠᱟᱫ? ᱪᱤᱠᱟᱹᱭᱮᱱᱟ? ᱦᱮᱸ? ᱟᱢ ᱪᱮᱫ ᱮᱢ ᱪᱤᱠᱟᱹ ᱟᱠᱟᱫ ᱯᱟᱨᱟ ᱫᱟᱫᱟᱭ ᱢᱮᱱᱮᱜᱼᱟ? ᱤᱧ? ᱦᱮᱸ? ᱪᱮᱫ ᱤᱧ ᱪᱤᱠᱟᱹ ᱠᱮᱜᱼᱟ? ᱵᱟᱝᱟ, ᱤᱧ ᱫᱚ ᱪᱮᱫ ᱦᱚᱸ ᱵᱟᱹᱧ ᱪᱤᱠᱟᱹ ᱟᱠᱟᱫ᱾ ᱪᱮᱫ ᱮᱢ ᱪᱤᱠᱟᱹ ᱠᱟᱜᱼᱟ? ᱚ, ᱱᱚᱸᱰᱮ ᱫᱚ ᱦᱟᱸᱜ ᱵᱟᱝ ᱵᱟᱲᱟᱭᱤᱡ ᱞᱮᱠᱟᱢ ᱞᱟᱹᱭᱮᱜᱼᱟ᱾ ᱟᱢᱮᱢ ᱵᱷᱟᱹᱵᱤ ᱞᱮᱜᱼᱟ ᱪᱮᱫ ᱪᱚᱝ ᱤᱧ ᱫᱚ ᱵᱟᱹᱧ ᱦᱤᱡᱩᱜᱼᱟ ᱵᱟ? ᱦᱮᱸ? ᱪᱮᱫ ᱮ ᱪᱤᱠᱟᱹ ᱠᱟᱜ ᱫᱟ? ᱟᱢ ᱞᱟᱹᱭ ᱢᱮᱥᱮ ᱵᱩᱴᱟᱹ ᱵᱩᱴᱟᱹ ᱪᱮᱫ ᱮ ᱪᱤᱠᱟᱹ? ᱢᱤᱛᱟᱹᱧ ᱠᱟᱱᱟᱭ, ᱤᱧᱟᱜ ᱠᱟᱹᱢᱤ ᱨᱮ ᱟᱞᱚᱢ ᱜᱟᱸᱰᱮᱜᱼᱟ, ᱟᱨ ᱵᱟᱝᱠᱷᱟᱱ ᱫᱚ ᱦᱚᱧᱦᱟᱨᱤᱧ ᱢᱮᱱᱛᱮ ᱦᱚᱧ ᱦᱤᱲᱤᱧ ᱩᱛᱟᱹᱨᱟ᱾ ᱵᱟᱝ ᱜᱚ, ᱟᱢ ᱱᱚᱜᱼᱚ ᱱᱚᱝᱠᱟᱢ ᱨᱚᱲᱮᱜᱼᱟ? ᱦᱮᱸ? ᱦᱮᱸ? ᱱᱚᱜᱼᱚ ᱱᱚᱣᱟ ᱠᱚᱢ ᱨᱚᱲᱮᱜᱼᱟ ᱟᱢ? ᱱᱚᱜᱼᱚ ᱱᱚᱣᱟ ᱠᱚ? ᱟᱢ ᱫᱚᱢ ᱥᱩᱫᱷᱨᱟᱹᱜᱼᱟ ᱥᱮ ᱵᱟᱢ ᱥᱩᱫᱷᱨᱟᱹᱜᱼᱟ, ᱢᱟᱥᱮ ᱞᱟᱹᱭ ᱢᱮ? ᱦᱮᱸ? ᱟᱨ ᱛᱤᱱᱟᱹᱜ ᱫᱤᱱ ᱯᱚᱨᱮ, ᱤᱧᱤᱧ ᱞᱟᱹᱭᱮᱜᱼᱟ, ᱟᱨ ᱛᱤᱱᱟᱹᱜ ᱫᱤᱱ ᱯᱚᱨᱮ ᱱᱩᱭ ᱫᱚ ᱱᱚᱰᱮ ᱵᱟᱠᱚ ᱥᱟᱢᱵᱲᱟᱜᱼᱟ, ᱟᱢ ᱫᱚ ᱦᱤᱨᱚᱢ ᱯᱮᱨᱮᱡ ᱟᱢᱟ᱾ ᱦᱳᱭ ᱛᱚ, ᱪᱤᱠᱟᱹᱭᱮᱱᱟ ᱟᱫᱚ? ᱪᱤᱠᱟᱹᱭᱮᱱᱟ ᱢᱟᱱᱮ? ᱦᱮᱸ? ᱪᱤᱠᱟᱹᱭᱮᱱᱟ ᱢᱟᱱᱮ? ᱦᱳᱭ ᱛᱚ, ᱢᱮᱥᱨᱟ ᱛᱤᱥ ᱦᱚᱸ ᱞᱤᱧ ᱩᱲᱟᱹᱭ ᱩᱛᱟᱹᱨ ᱟᱠᱟᱫᱮᱭᱟ ᱥᱮ ᱦᱚᱨᱚᱜ ᱵᱟᱸᱫᱮ ᱨᱮᱞᱤᱧ ᱚᱵᱷᱟᱵ ᱟᱠᱟᱫᱮᱭᱟ ᱥᱮ ᱡᱚᱢ ᱧᱩ ᱨᱮᱞᱤᱧ ᱚᱵᱷᱟᱵ ᱟᱠᱟᱫᱮᱭᱟ? ᱟᱹᱞᱤᱧ 1000 ᱴᱤ ᱞᱤᱧ ᱟᱹᱜᱩ ᱠᱚᱣᱟ, ᱫᱩ᱾ ᱵᱟᱹᱧ ᱚᱵᱷᱟᱵ, ᱪᱮᱫ ᱮᱢ ᱢᱮᱱ ᱠᱮᱜᱼᱟ? 1000 ᱴᱤᱢ ᱟᱹᱜᱩ ᱠᱚᱣᱟ? ᱦᱚᱸ᱾ 1000 ᱴᱤᱢ ᱟᱹᱜᱩ ᱠᱚᱣᱟ? ᱟᱹᱜᱩ ᱠᱚᱣᱟᱞᱤᱧ᱾ ᱴᱷᱚᱠᱟᱣ ᱢᱮᱭᱟ ᱞᱟᱝ ᱞᱟᱹᱭᱟᱢ ᱠᱟᱱᱟ᱾ ᱴᱷᱚᱠᱟᱣ ᱤᱧᱟ? ᱟᱢ ᱛᱷᱤᱨᱚᱜ ᱢᱮ᱾ ᱴᱷᱚᱠᱟᱣ ᱤᱧᱟᱢ? ᱧᱮᱞᱟᱢ᱾ ᱦᱮᱸ? ᱪᱤᱠᱟᱹ ᱫᱷᱚᱢᱠᱟ? ᱟᱹᱞᱤᱧᱟᱜ ᱚᱲᱟᱜ ᱦᱮᱡ ᱠᱟᱛᱮ ᱪᱮᱫ ᱵᱤᱱ ᱫᱷᱚᱢᱠᱟᱣᱤᱧ ᱠᱟᱱᱟ? ᱦᱚᱴᱚᱜ ᱠᱷᱟᱹᱱᱰᱨᱟᱹ ᱩᱛᱟᱹᱨ᱾ ᱦᱳᱭ ᱛᱚ, ᱟᱹᱞᱤᱧᱟᱜ ᱚᱲᱟᱜ ᱦᱮᱡ ᱠᱟᱛᱮ ᱵᱤᱱ ᱫᱷᱚᱢᱠᱟᱣᱤᱧ? ᱵᱟᱝ, ᱟᱫᱚ ᱪᱮᱫ ᱮᱢ ᱵᱷᱟᱹᱵᱤ ᱠᱟᱱᱟ? ᱤᱧᱟᱹᱜ ᱚᱲᱟᱜ᱾ ᱟᱹᱞᱤᱧᱟᱜ ᱚᱲᱟᱜ ᱦᱮᱡ ᱠᱟᱛᱮ ᱵᱤᱱ ᱫᱷᱚᱢᱠᱟᱣᱤᱧ? ᱟᱹᱵᱤᱱᱟᱜ ᱚᱲᱟᱜ ᱢᱮᱱᱛᱮ ᱪᱮᱫ ᱟᱹᱵᱤᱱ ᱢᱚᱦᱟᱨᱟᱡᱽ ᱠᱟᱱᱟ ᱵᱤᱱ ᱥᱮ ᱪᱮᱫ? ᱢᱚᱦᱟᱨᱟᱡᱽ ᱢᱟᱱᱮ ᱫᱚ? ᱱᱚᱰᱮ ᱢᱤᱥᱨᱟᱧ ᱞᱤᱧ ᱮᱢ ᱠᱟᱫᱮᱭᱟ ᱢᱮᱱ ᱫᱚ ᱟᱹᱞᱤᱧᱟᱜ ᱦᱚᱠ ᱢᱮᱱᱟᱜ ᱠᱟᱜᱼᱟ ᱱᱚᱰᱮ ᱨᱚᱲ ᱵᱟᱠᱷᱨᱟ᱾ ᱨᱚᱲ ᱵᱟᱠᱷᱨᱟ ᱦᱚᱠ ᱢᱮᱱᱟᱜᱼᱟ, ᱛᱟᱦᱚᱞᱮ ᱚᱱᱠᱟ ᱟᱹᱛᱷᱟᱹᱲᱤ ᱫᱚ ᱵᱟᱵᱤᱱ ᱢᱮᱱ ᱫᱟᱲᱮᱭᱟᱜᱼᱟ, ᱤᱧᱟᱹᱜ ᱚᱲᱟᱜ ᱫᱩᱣᱟᱹᱨ ᱦᱮᱡ ᱠᱟᱛᱮ ᱫᱚ᱾ ᱵᱟᱭ ᱨᱚᱲᱮᱜᱼᱟ, ᱵᱩᱡᱷᱟᱹᱣ ᱠᱮᱜᱼᱟᱢ ᱥᱮ? ᱦᱮᱸ? ᱟᱢᱟᱜ ᱫᱳᱥ ᱢᱮᱱᱟᱜ ᱛᱟᱢᱟ᱾ ᱪᱮᱫ ᱫᱳᱥ ᱢᱮᱱᱟᱜ ᱛᱤᱧᱟ? ᱟᱢᱟᱜ ᱫᱳᱥ ᱛᱟᱦᱮᱸ ᱠᱟᱛᱮ ᱨᱮᱦᱚᱸ ᱟᱨ ᱪᱮᱛᱟᱱ ᱨᱮᱜᱮᱢ ᱨᱚᱲᱟ᱾ ᱭᱟ, ᱵᱟᱝᱟ, ᱪᱮᱫ ᱛᱤᱧ ᱚᱵᱷᱟᱵ ᱟᱠᱟᱫ ᱢᱮᱭᱟ ᱢᱟᱥᱮ ᱞᱟᱹᱭ ᱢᱮ? ᱪᱮᱫ ᱚᱵᱷᱟᱵ? ᱤᱧ ᱫᱚ ᱚᱵᱷᱟᱵ ᱫᱚᱨᱠᱟᱨ ᱛᱷᱤᱨ ᱞᱮᱱ ᱵᱤᱱ, ᱵᱩᱡᱷᱟᱹᱣ ᱵᱤᱴᱤ, ᱱᱤᱭᱟᱹ ᱫᱷᱟᱣ ᱵᱷᱟᱹᱜᱤ ᱴᱷᱤᱠ ᱯᱟᱨᱠᱚᱢ ᱨᱮ ᱫᱩᱲᱩᱵ ᱠᱟᱛᱮ ᱵᱷᱟᱹᱜᱤ ᱴᱷᱤᱠ ᱵᱩᱡᱷᱟᱹᱣᱟᱭ ᱢᱮ, ᱵᱮᱥ ᱵᱮᱥ ᱛᱮ᱾ ᱵᱩᱡᱷᱟᱹᱣᱟᱭᱟ, ᱩᱱᱤ ᱟᱸᱡᱚᱢᱟ ᱟᱢᱟᱜ ᱨᱚᱲ ᱛᱚᱵᱮᱢ ᱟᱨ ᱡᱩᱫᱤ ᱦᱟᱱᱛᱮ ᱱᱟᱛᱮ ᱠᱷᱟᱡ ᱫᱩᱥᱨᱟᱹ ᱡᱩᱫᱤ ᱚᱱᱠᱟᱱ ᱠᱟᱹᱢᱤ ᱦᱚᱨᱟᱧ ᱧᱮᱞ ᱠᱟᱜᱼᱟ ᱥᱮ, ᱱᱩᱭ ᱫᱚ ᱵᱟᱹᱧ ᱟᱲᱟᱜ ᱮᱭᱟ ᱵᱮᱥ ᱛᱮᱫᱚ᱾ ᱫᱟᱫᱟ᱾ ᱦᱮᱸ, ᱥᱟᱵ ᱢᱮ᱾ ᱵᱟᱭ ᱟᱸᱡᱚᱢ ᱠᱷᱟᱱ ᱫᱚ ᱢᱟᱜ ᱟᱭ ᱢᱮ ᱵᱟᱠᱷᱟᱱ᱾ ᱦᱚᱸ᱾ ᱢᱟᱜ ᱟᱭ ᱵᱟᱠᱷᱟᱱ ᱫᱚ ᱵᱟᱹᱜᱤᱭᱟᱹᱧᱟ᱾ ᱢᱟ, ᱢᱮᱥᱨᱟᱢ ᱥᱤᱠᱷᱟᱹᱣ ᱦᱚᱴᱚ ᱠᱟᱜ ᱢᱮ᱾ ᱢᱟᱜ ᱟᱭ ᱢᱮ᱾ ᱵᱟᱵᱟ, ᱢᱟᱜ ᱟᱭ ᱢᱮ᱾ ᱚ, ᱱᱚᱰᱮ ᱟᱢ ᱫᱟᱫᱟ ᱦᱮᱡ ᱮᱱᱟ, ᱱᱚᱰᱮ ᱥᱤᱠᱷᱟᱹᱣ ᱦᱚᱴᱚ ᱠᱟᱜ ᱢᱮᱭᱟ, ᱢᱟᱜ ᱟᱭ ᱢᱮ᱾ ᱢᱟ, ᱢᱟᱜ ᱟᱭ ᱢᱮ᱾ ᱨᱟᱹᱜᱤ ᱦᱚᱪᱚᱧᱟ ᱢᱮᱛᱟᱢ ᱠᱟᱱᱟ᱾ ᱪᱮᱫ ᱵᱟᱹᱧ ᱨᱟᱹᱜᱤ ᱦᱚᱪᱚ ᱢᱮᱭᱟ? ᱪᱮᱫ ᱮᱢ ᱠᱷᱚᱡᱚᱜ ᱠᱟᱱᱟ? ᱭᱟ, ᱵᱟᱝ, ᱢᱟ, ᱟᱢ ᱫᱟᱫᱟ ᱪᱤᱞᱤ? ᱪᱮᱫ ᱮᱢ ᱠᱷᱚᱡᱚᱜ? ᱛᱤᱱᱟᱹᱜ ᱢᱚᱡᱩᱨ ᱠᱷᱚᱱᱟᱜ ᱟᱢᱮᱢ ᱥᱟᱯᱷᱟ? ᱭᱟ, ᱵᱟᱝ, ᱢᱟ, ᱟᱢ ᱛᱤᱱᱟᱹᱜ ᱢᱚᱡᱩᱨ ᱠᱷᱚᱱᱟᱜ ᱟᱢᱮᱢ ᱥᱟᱯᱷᱟ, ᱞᱟᱹᱭ ᱢᱮᱥᱮ? ᱟᱢ ᱫᱟᱫᱟ ᱫᱚ ᱪᱮᱫ ᱭᱟ ᱵᱷᱟᱹᱵᱤ ᱠᱤᱫᱤᱧᱟ? ᱪᱮᱫ ᱮᱢ ᱵᱷᱟᱹᱵᱤ ᱠᱮᱫ ᱢᱮᱭᱟ? ᱟᱢ ᱡᱟᱦᱟᱸᱢ ᱠᱟᱱᱰᱚ ᱟᱠᱟᱫ, ᱚᱱᱟ ᱦᱮᱡ ᱠᱟᱛᱮ ᱞᱟᱹᱭ ᱢᱮ᱾ ᱪᱮᱫ ᱮ ᱠᱟᱱᱰᱚ ᱟᱠᱟᱫ? ᱪᱮᱫ ᱮᱢ ᱠᱟᱱᱰᱚ ᱟᱠᱟᱫ ᱟᱢ? ᱦᱮᱸ? ᱟᱢ ᱛᱤᱥᱤᱧ ᱚᱵᱷᱟᱵ ᱟᱠᱟᱫ ᱢᱮᱭᱟ? ᱚᱵᱷᱟᱵ ᱨᱮᱱᱟᱜ ᱠᱟᱛᱷᱟ ᱫᱚ ᱤᱧ ᱫᱚ ᱵᱟᱹᱧ ᱢᱮᱱᱟ᱾ ᱧᱮᱞᱟᱢ ᱱᱟᱦᱟᱜ, ᱨᱟᱹᱜᱤ ᱦᱚᱪᱚᱧ ᱠᱟᱱᱟᱢ ᱱᱟᱦᱟᱜ᱾ ᱵᱟ, ᱨᱟᱹᱜᱤ ᱦᱚᱪᱚᱧ ᱠᱟᱱᱟᱢ᱾ ᱧᱮᱞᱟᱢ, ᱨᱟᱹᱜᱤ ᱦᱚᱪᱚᱧ ᱠᱟᱱᱟᱢ, ᱧᱮᱞᱟᱢ᱾ ᱦᱮᱸ? ᱱᱚᱰᱮ ᱟᱢ ᱫᱟᱫᱟ ᱦᱮᱡ ᱠᱟᱛᱮ ᱡᱟᱦᱟᱸ ᱞᱮᱠᱟ ᱫᱷᱚᱢᱠᱟᱣ ᱠᱤᱫᱤᱧᱟ, ᱟᱢ ᱱᱤᱛᱚᱜ ᱢᱚᱱ ᱤᱪᱪᱷᱟᱹ ᱛᱟᱥᱚᱱᱤᱧᱟ, ᱦᱮᱸ? ᱟᱫᱚᱢ ᱫᱟᱞᱤᱧ ᱠᱟᱱ ᱫᱚ᱾ ᱥᱚᱸᱰᱚᱜ ᱠᱟᱱᱟᱢ ᱫᱚ, ᱥᱚᱸᱰᱚᱜ ᱠᱟᱱᱟᱢ᱾ ᱟᱢ ᱫᱚ ᱥᱚᱸᱰᱚᱜ ᱠᱟᱱᱟᱢ, ᱦᱮᱸ? ᱥᱚᱸᱰᱚᱜ ᱠᱟᱱᱟᱢ ᱱᱚᱰᱮ᱾ ᱟᱢ ᱜᱮ ᱥᱚᱸᱰᱚᱜ ᱫᱚ, ᱤᱧ ᱫᱚ ᱵᱟᱝ, ᱵᱩᱡᱷᱟᱹᱣ ᱠᱮᱜᱼᱟᱢ? ᱟᱢ ᱜᱮᱢ ᱫᱟᱬᱟᱱ ᱠᱟᱱᱟ ᱜᱚᱴᱟ ᱫᱩᱱᱤᱭᱟᱹ ᱫᱚ᱾ ᱭᱟ, ᱤᱧ ᱫᱚ ᱵᱟᱹᱧ ᱫᱟᱬᱟᱱ ᱠᱟᱱᱟ᱾ ᱤᱧ ᱤᱪᱪᱷᱟᱹ ᱱᱟᱧ ᱟᱹᱜᱩ ᱠᱚᱣᱟᱹᱧ, ᱪᱤᱠᱟᱹᱭᱮᱱᱟ ᱟᱹᱜᱩ ᱠᱚᱣᱟᱢ? ᱪᱤᱠᱟᱹ ᱟᱹᱜᱩ ᱠᱚᱣᱟᱹᱧ? ᱢᱟ, ᱢᱟᱞᱟ ᱱᱚᱣᱟ ᱫᱚ ᱵᱟᱲᱟᱭᱟᱢ? ᱢᱟ ᱟᱸᱡᱚᱢ, ᱱᱚᱰᱮ ᱢᱟ ᱟᱸᱡᱚᱢ᱾ ᱟᱸᱡᱚᱢ ᱵᱟ᱾ ᱢᱟ ᱟᱸᱡᱚᱢ᱾ ᱢᱟ ᱟᱸᱡᱚᱢ᱾ ᱢᱟ ᱟᱸᱡᱚᱢ᱾ ᱤᱧᱮᱢ ᱫᱮᱞᱟ᱾ ᱫᱮᱞᱟ, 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 ᱜᱟᱹᱰᱤ ᱨᱮ ᱫᱩᱲᱩᱵ ᱢᱮ᱾ ᱜᱟᱹᱰᱤ ᱨᱮ ᱫᱩᱲᱩᱵ ᱢᱮ, ᱢᱮᱛᱟᱢ ᱠᱟᱹᱱᱟᱹᱧ᱾ ᱟᱲᱟᱜ ᱠᱟᱹᱧ ᱢᱮ, ᱢᱮᱛᱟᱢ ᱠᱟᱹᱱᱟᱹᱧ᱾ ᱵᱟᱝᱜᱮ, ᱫᱮᱞᱟ ᱥᱮ᱾ ᱤᱧ ᱫᱚ ᱵᱟᱹᱧ ᱪᱟᱞᱟᱜ ᱠᱟᱱᱟ᱾ ᱫᱮᱞᱟ ᱥᱮ, ᱦᱤᱡᱩᱜ ᱢᱮ, ᱤᱧᱟᱹᱜ ᱜᱟᱹᱰᱤ ᱨᱮ ᱫᱩᱲᱩᱵ ᱢᱮ᱾ ᱟᱨ ᱫᱩᱲᱩᱵ ᱠᱟᱛᱮ ᱫᱟᱬᱟ ᱞᱮᱱ ᱢᱮ, ᱛᱤᱱᱟᱹᱜ ᱪᱚᱨᱚᱠ ᱵᱩᱡᱷᱟᱹᱜ ᱠᱟᱱᱟ᱾ ᱟᱨᱮ, ᱦᱤᱡᱩᱜ ᱢᱮ ᱥᱮ᱾ ᱟᱨᱮ, ᱦᱤᱡᱩᱜ ᱢᱮ ᱥᱮ᱾ ᱟᱢ ᱞᱮᱠᱟᱱ ᱥᱮᱛᱟ ᱫᱚ ᱵᱟᱹᱧ ᱧᱮᱞ ᱟᱠᱟᱫ ᱠᱚᱣᱟ᱾ ᱛᱷᱩ ᱟᱹᱫᱤᱧᱟᱢ᱾ ᱱᱚᱣᱟ ᱫᱚ ᱵᱮᱥ ᱵᱟᱢ ᱠᱟᱹᱢᱤ ᱞᱮᱫᱟ᱾ ᱟᱢ ᱥᱟᱹᱲᱤ ᱫᱚ ᱫᱮᱞᱟ ᱦᱤᱡᱩᱜ ᱢᱮ᱾ ᱟᱢ ᱞᱮᱠᱟᱱ ᱦᱚᱲ ᱫᱚ ᱛᱷᱩ ᱜᱮ ᱞᱟᱹᱠᱛᱤᱭᱟ, ᱵᱩᱡᱷᱟᱹᱣ ᱢᱮ᱾ ᱟᱲᱟᱜ ᱤᱧ ᱢᱮ᱾ ᱨᱩᱯ ᱵᱮᱱᱟᱣ ᱛᱮ ᱟᱹᱰᱤᱢ ᱜᱚᱨᱚᱵᱮᱜᱼᱟ᱾ ᱮᱥᱤᱰ ᱤᱧ ᱟᱨᱮᱡ ᱟᱢᱟ ᱡᱩᱫᱤ, ᱥᱤᱧ ᱪᱟᱸᱫᱚ ᱚᱠᱚᱭ, ᱧᱤᱫᱟᱹ ᱪᱟᱸᱫᱚ ᱚᱠᱚᱭ, ᱴᱷᱤᱠᱟᱹ ᱦᱚᱸ ᱵᱟᱢ ᱴᱷᱤᱠᱟᱹ ᱫᱟᱲᱮᱭᱟᱠᱤᱱᱟ᱾ ᱤᱧ ᱯᱷᱳᱱᱟ ᱥᱮ ᱵᱟᱝᱟ? ᱪᱤᱱᱛᱟᱹ ᱜᱤᱧ ᱵᱩᱡᱷᱟᱹᱣᱮᱫᱼᱟ᱾ ᱟᱨᱦᱚᱸ ᱠᱤ ᱨᱤᱥᱤᱵᱷᱟ ᱥᱮ ᱵᱟᱝᱟ? ᱡᱟᱶᱟᱭ ᱥᱟᱞᱟᱜ ᱢᱟ ᱦᱚᱞᱟ ᱢᱟᱦᱫᱮᱨ ᱜᱤᱧ ᱠᱷᱟᱹᱯᱟᱹᱨᱤ ᱟᱠᱟᱱᱟ᱾ ᱚᱱᱟ ᱦᱚᱸ ᱵᱟᱹᱭ ᱵᱟᱹᱭ ᱠᱷᱟᱹᱯᱟᱹᱨᱤ ᱫᱚ ᱵᱟᱝ, ᱟᱹᱰᱤ ᱡᱳᱨᱥᱳᱨ᱾ ᱵᱟᱝᱟ, ᱡᱟᱦᱟᱸ ᱟᱠᱟᱱ ᱜᱮ, ᱦᱚᱦᱚ ᱵᱤᱰᱟᱹᱣ ᱠᱤᱱᱟᱹᱧ, ᱪᱮᱫ ᱠᱤᱱ ᱞᱟᱹᱭᱮᱜᱼᱟ᱾ ᱡᱩᱫᱤ ᱦᱟᱸᱜ ᱠᱤᱱ ᱨᱮᱵᱮᱱ ᱠᱷᱟᱱ ᱵᱮᱥ ᱠᱟᱛᱷᱟ, ᱡᱩᱫᱤ ᱵᱟᱹᱠᱤᱱ ᱨᱮᱵᱮᱱᱟ, ᱚᱱᱟ ᱫᱚ ᱧᱮᱞ ᱦᱩᱭᱩᱜᱼᱟ᱾ ᱦᱮᱞᱳ, ᱢᱟᱹᱭ ᱥᱮ? ᱟᱪᱪᱷᱟ, ᱟᱪᱪᱷᱟ᱾ ᱡᱟᱶᱟᱭ ᱫᱚᱭ ᱚᱠᱟ ᱟᱠᱟᱱᱟ? ᱚ, ᱵᱟᱹᱱᱩᱜ ᱠᱟᱫᱮᱭᱟ ᱵᱟ? ᱟᱨ ᱡᱟᱶᱟᱭ ᱦᱮᱡ ᱞᱮᱱᱠᱷᱟᱱ ᱢᱤᱫᱴᱟᱝ ᱠᱟᱛᱷᱟ ᱦᱟᱸᱜ ᱞᱟᱹᱭᱟᱭ ᱢᱮ᱾ ᱠᱟᱛᱷᱟ ᱫᱚ ᱪᱮᱫ ᱦᱚᱸ ᱵᱟᱝᱟ, ᱱᱚᱛᱮ ᱵᱤᱱ ᱦᱮᱡ ᱠᱚᱜᱼᱟ ᱦᱩᱱᱟᱹᱝ᱾ ᱦᱳᱭ, ᱦᱳᱭ᱾ ᱦᱳᱭ, ᱦᱮᱡ ᱯᱚᱨᱮ ᱦᱟᱸᱜ ᱤᱧ ᱞᱟᱹᱭᱟᱵᱤᱱᱟ᱾ ᱜᱟᱯᱟ ᱠᱚ ᱥᱮᱫ᱾ ᱦᱳᱭ, ᱢᱟ ᱛᱚᱵᱮ ᱱᱤᱭᱟᱹ ᱠᱟᱛᱷᱟ ᱜᱮ᱾ ᱳᱦ, ᱱᱟᱹᱭᱦᱟᱹᱨ ᱪᱟᱞᱟᱜ ᱦᱩᱭᱩᱜᱼᱟ ᱮᱸᱜᱟᱛᱮ ᱛᱮᱦᱮᱧ ᱫᱚ᱾ ᱤᱥ, ᱥᱟᱞᱟ ᱟᱹᱰᱤ ᱜᱟᱱ ᱜᱟᱹᱫᱨᱩᱢ ᱜᱮᱭᱟ ᱱᱚᱣᱟ ᱜᱟᱹᱰᱤ ᱨᱮᱦᱚᱧ ᱫᱚᱦᱚ ᱟᱠᱟᱫ ᱫᱚ᱾ ᱮ ᱜᱚ! ᱦᱮᱸ? ᱭᱟᱢ ᱟᱸᱡᱚᱢᱮᱜᱼᱟ ᱥᱮ ᱵᱟᱝᱟ? ᱮ, ᱞᱚᱜᱚᱱ ᱦᱤᱡᱩᱜ ᱢᱮ ᱫᱮᱞᱟ᱾ ᱦᱚᱨᱚᱵᱚᱨᱚ ᱱᱟᱹᱭᱦᱟᱹᱨ ᱠᱟᱛᱷᱟ ᱫᱚ ᱵᱟᱢ ᱦᱚᱨᱚᱵᱚᱨᱚᱜᱼᱟ, ᱟᱨᱮ ᱵᱟᱵᱟ᱾ ᱞᱚᱜᱚᱱ, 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 ᱞᱚᱜᱚᱱ᱾ ᱦᱩᱭᱱᱟ ᱛᱚ? ᱦᱮᱸ, ᱪᱚᱞᱚ᱾ ᱪᱚᱞᱚ, ᱪᱚᱞᱚ᱾ ᱪᱮᱞᱮ ᱢᱟᱹᱭ ᱵᱤᱱ ᱥᱮᱴᱮᱨ ᱱᱟ? ᱦᱳᱭ ᱫᱟ᱾ ᱱᱟᱯᱟᱭ ᱱᱟ, ᱫᱮ, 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 ᱱᱚᱛᱮ ᱨᱮ ᱫᱩᱲᱩᱵ ᱢᱮ᱾ ᱮ ᱜᱚ, ᱚᱠᱟᱭᱱᱟ? ᱫᱮᱥᱚ, ᱫᱮᱥᱚ, ᱫᱟᱜ ᱠᱚ ᱟᱹᱜᱩᱭ ᱢᱮ᱾ ᱳᱦᱳ᱾ ᱟᱨ ᱢᱟᱹᱭ, ᱪᱟᱥᱵᱟᱥ ᱠᱚᱫᱚ? ᱪᱟᱵᱟ ᱠᱮᱜᱼᱟ ᱞᱮ ᱫᱟ᱾ ᱮ ᱜᱚ, ᱪᱟᱵᱟᱭᱮᱱᱟ? ᱦᱚᱸ, ᱨᱚᱦᱚᱭ ᱪᱟᱵᱟ ᱟᱠᱟᱫ ᱞᱮ᱾ ᱟᱪᱪᱷᱟ, ᱟᱪᱪᱷᱟ᱾ ᱟᱨ ᱟᱹᱵᱤᱱ ᱫᱚ? ᱟᱫᱚ ᱟᱞᱮ ᱦᱚᱸ ᱪᱟᱵᱟ ᱢᱟ ᱪᱟᱵᱟ ᱵᱟᱲᱟ ᱦᱩᱭᱮᱱ ᱜᱮᱭᱟ᱾ ᱟᱫᱚ ᱡᱟᱢᱟᱭ ᱢᱤᱫᱴᱟᱝ ᱠᱟᱹᱢᱤᱧ ᱵᱚᱨᱟᱛᱟᱭ ᱞᱟᱹᱜᱤᱫᱼᱟ, ᱵᱩᱡᱷᱟᱹᱣ? ᱪᱮᱫ ᱠᱟᱹᱢᱤ? ᱚᱱᱟ ᱠᱷᱟᱹᱛᱤᱨᱤᱧ ᱯᱷᱳᱱᱟᱫ ᱵᱤᱱᱟ᱾ ᱟᱫᱚ ᱱᱚᱣᱟ ᱡᱷᱟᱱᱴᱤ ᱯᱩᱨᱟᱹ ᱨᱟᱹᱯᱩᱫ ᱪᱟᱵᱟ ᱟᱠᱟᱱᱟ, ᱦᱟᱹᱛᱤ ᱠᱚ ᱦᱮᱡ ᱞᱮᱱᱟ ᱛᱟᱞᱟᱨᱮ᱾ ᱚᱦᱚ᱾ ᱚᱱᱟᱜᱮ ᱠᱟᱹᱴᱤᱡ ᱮᱴᱮᱫ ᱧᱚᱜ ᱦᱚᱪᱚ ᱠᱤᱧ᱾ ᱟᱹᱵᱤᱱ ᱵᱟᱠᱷᱨᱟ ᱜᱮ ᱠᱟᱹᱴᱤᱡ ᱥᱩᱴ ᱥᱟᱴ ᱤᱧ ᱦᱚᱨᱚᱜ ᱠᱟᱜᱼᱟ, ᱪᱷᱚᱠᱚ ᱥᱮᱱ ᱤᱧ ᱪᱟᱞᱟᱜᱼᱟ, ᱡᱤᱞ ᱠᱚ ᱠᱟᱹᱴᱤᱡ ᱤᱧ ᱟᱹᱜᱩ ᱠᱮᱭᱟ᱾ ᱦᱚᱸ, ᱮ ᱜᱚᱢ ᱟᱹᱜᱩᱭᱟ ᱥᱮ? ᱫᱮᱞᱟ, ᱫᱮᱞᱟ᱾ ᱪᱮᱫ ᱮᱢ ᱥᱟᱵ ᱟᱠᱟᱫᱤᱧᱟ? ᱟᱲᱟᱜ ᱠᱟᱹᱧ ᱢᱮ᱾ ᱟᱲᱟᱜ ᱠᱟᱹᱧ ᱢᱮ, ᱢᱮᱛᱟᱢ ᱠᱟᱹᱱᱟᱹᱧ ᱥᱮ᱾ ᱟᱞᱚᱢ ᱦᱩᱨᱤᱭᱟ ᱥᱮ᱾ ᱟᱨᱮ ᱢᱮᱛᱟᱢ ᱠᱟᱹᱱᱟᱹᱧ, ᱟᱞᱚᱢ ᱦᱩᱨᱤᱭᱟ᱾ ᱪᱮᱫᱟᱜ ᱮᱢ ᱥᱟᱵ ᱟᱠᱟᱫᱤᱧᱟ? ᱟᱲᱟᱜ ᱠᱟᱹᱧ ᱢᱮ, ᱢᱮᱛᱟᱢ ᱠᱟᱹᱱᱟᱹᱧ ᱥᱮ᱾ ᱱᱚᱰᱮ ᱟᱸᱡᱚᱢᱟᱠᱚ, ᱦᱚᱧᱦᱟᱨᱤᱧ ᱟᱸᱡᱚᱢᱟ᱾ ᱵᱟᱠᱷᱟᱱ ᱦᱩᱨᱤᱭᱟᱹᱧ ᱱᱚᱰᱮ᱾ ᱚᱯᱚᱢᱟᱱ᱾ ᱡᱟᱢᱟᱭ! ᱡᱟᱢᱟᱭ, ᱱᱚᱣᱟ ᱫᱚ ᱪᱮᱫ ᱵᱮᱱ ᱪᱤᱠᱟᱹᱭᱮᱫᱼᱟ, ᱡᱟᱢᱟᱭ? ᱪᱮᱫ ᱵᱮᱱ ᱪᱤᱠᱟᱹᱭᱮᱫᱼᱟ ᱱᱚᱣᱟ? ᱪᱮᱫ ᱵᱤᱱ ᱪᱤᱠᱟᱹᱭᱮᱫᱼᱟ? ᱯᱮᱲᱟ ᱦᱚᱲ ᱠᱟᱱᱟ ᱵᱤᱱ, ᱯᱮᱲᱟ ᱦᱚᱲ ᱞᱮᱠᱟ ᱵᱤᱱ ᱛᱟᱦᱮᱱᱟ᱾ ᱪᱮᱫ ᱵᱤᱱ ᱪᱤᱠᱟᱹᱭᱮᱫᱼᱟ ᱱᱚᱣᱟ ᱫᱚ? ᱮ ᱜᱚ, ᱵᱟᱝᱟ, ᱱᱚᱰᱮ ᱡᱟᱸᱜᱟ ᱟᱹᱨᱩᱵ ᱞᱤᱧ ᱦᱮᱡ ᱞᱮᱱᱟ᱾ ᱡᱟᱸᱜᱟ ᱟᱹᱨᱩᱵ? ᱫᱟᱫᱟ, ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱦᱮᱸ? ᱱᱩᱭ ᱡᱟᱶᱟᱭ ᱫᱚ ᱱᱚᱣᱟ ᱪᱮᱫ ᱤᱧ ᱞᱟᱹᱭᱟ, ᱱᱚᱣᱟ ᱡᱚᱱᱚᱢ ᱨᱮᱫᱚ ᱵᱟᱭ ᱥᱩᱫᱷᱨᱟᱹᱜᱼᱟ ᱱᱩᱭ ᱫᱚ᱾ ᱵᱟᱭ ᱥᱩᱫᱷᱨᱟᱹᱜᱼᱟ ᱢᱮᱱᱫᱚ? ᱪᱮᱫ ᱪᱤᱠᱟᱹ ᱠᱮᱜᱼᱟ? ᱤᱧ ᱫᱚ ᱠᱚᱢ ᱢᱟᱨᱟᱝ ᱯᱟᱯᱤ ᱠᱟᱱᱟᱭ ᱱᱩᱭ ᱫᱚ᱾ ᱦᱮᱸ? ᱢᱟᱱᱮ ᱥᱟᱹᱜᱟᱹᱭ ᱠᱚᱭ ᱪᱤᱠᱟᱹ ᱪᱟᱵᱟᱭᱮᱫᱼᱟ᱾ ᱟᱢ ᱦᱤᱞᱤ ᱱᱟᱦᱟᱜ ᱮ ᱜᱚᱦᱚᱲ ᱵᱟᱲᱟᱭ ᱠᱟᱱᱟᱭ, ᱢᱟᱥᱮ ᱞᱟᱹᱭ ᱢᱮ᱾ ᱦᱳᱭ ᱢᱟᱹᱭ, ᱱᱚᱰᱮ ᱛᱤᱨᱮ ᱜᱚᱦᱚᱲ ᱞᱮᱫᱤᱧᱟᱭ? ᱦᱮᱸ? ᱮ ᱦᱮ᱾ ᱵᱟᱝ, ᱮ ᱜᱚ, ᱵᱟᱝ᱾ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝ? ᱟᱢ ᱫᱚ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝᱟ? ᱱᱩᱭ ᱯᱟᱨᱟ ᱟᱢᱤᱡ ᱟᱹᱡᱤᱢ ᱠᱟᱱᱟᱭ, ᱟᱢ ᱥᱟᱞᱟᱜ ᱫᱚ ᱵᱟᱹᱧ ᱛᱟᱦᱮᱱᱟ᱾ ᱮ ᱫᱟ, ᱪᱮᱫ ᱮᱢ ᱛᱤᱸᱜᱩ ᱟᱠᱟᱱᱟ? ᱮᱢᱟᱭ ᱢᱮ ᱱᱩᱭ ᱫᱚ᱾ ᱳᱦ, ᱦᱳ, ᱦᱳ, ᱦᱳ᱾ ᱱᱚᱣᱟ ᱡᱤᱵᱚᱱ ᱫᱚ ᱥᱩᱫᱷᱨᱟᱹᱜ ᱟᱢ ᱥᱮ ᱵᱟᱢ ᱥᱩᱫᱷᱨᱟᱹᱜ ᱟᱢ ᱫᱚ? ᱤᱧᱟᱜ ᱠᱟᱛᱷᱟ ᱟᱸᱡᱚᱢ ᱢᱮᱥᱮ ᱜᱚ, ᱤᱧ ᱫᱚ ᱡᱟᱦᱟᱸ ᱨᱮᱜᱮᱢ ᱪᱟᱞᱟᱜᱼᱟ, ᱚᱸᱰᱮ ᱠᱟᱛᱷᱟᱢ ᱟᱸᱡᱚᱢ ᱦᱚᱪᱚ ᱠᱤᱫᱤᱧᱟ᱾ ᱡᱟᱦᱟᱸ ᱨᱮᱜᱮᱢ ᱪᱟᱞᱟᱜᱼᱟ, ᱚᱸᱰᱮ ᱠᱟᱛᱷᱟ᱾ ᱫᱟᱞᱮ ᱢᱮ ᱫᱟ, ᱫᱟᱞᱮ ᱢᱮ, ᱫᱟᱞᱮ ᱢᱮ, ᱫᱟᱞᱮ ᱢᱮ ᱱᱩᱭ ᱫᱚ᱾ ᱮ ᱜᱚ, ᱮ ᱜᱚ, ᱮ ᱜᱚ, ᱮ ᱜᱚ᱾ ᱫᱟᱞᱮ ᱢᱮ ᱱᱩᱭ ᱫᱚ᱾ ᱵᱟᱝᱟ, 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 ᱵᱟᱝᱟ᱾ ᱫᱤᱱ ᱜᱮ ᱚᱲᱟᱜ ᱨᱮᱢᱟ ᱫᱤᱱ ᱜᱮ ᱦᱟᱸᱰᱮ ᱱᱟᱰᱮ ᱠᱷᱚᱱ ᱠᱟᱛᱷᱟᱢ ᱟᱸᱡᱚᱢ ᱦᱚᱪᱚᱧᱟ᱾ ᱮ ᱜᱚ, ᱵᱟᱝ᱾ ᱱᱚᱰᱮ ᱦᱚᱸ ᱢᱩᱪᱟᱹᱫ ᱨᱮ᱾ ᱤᱧ ᱫᱚ ᱱᱚᱰᱮ ᱛᱤ ᱟᱹᱨᱩᱵ ᱤᱧ ᱦᱮᱡ ᱞᱮᱱᱟ, ᱤᱧᱟᱜ ᱠᱟᱛᱷᱟ ᱟᱸᱡᱚᱢ ᱢᱮᱥᱮ, ᱵᱩᱡᱷᱟᱹᱣ ᱢᱮ᱾ ᱛᱤ ᱟᱹᱨᱩᱵ ᱧᱮᱞ ᱛᱮᱜᱮ ᱟᱫᱚ ᱱᱚᱰᱮ ᱫᱚ ᱮᱠᱷᱮᱱ ᱤᱭᱟᱹ ᱛᱮᱜᱮ ᱢᱮᱱ ᱠᱮᱜᱼᱟ ᱵᱟ᱾ ᱛᱤᱨᱮᱢ ᱥᱟᱵ ᱠᱮᱫᱟ? ᱫᱟᱞᱮ ᱢᱮ ᱱᱩᱭ ᱫᱚ ᱫᱟ, ᱫᱟᱞᱮ ᱢᱮ᱾ ᱱᱩᱭ ᱤᱧ ᱞᱟᱹᱭ ᱩᱛᱟᱹᱨᱟᱢ ᱠᱟᱱᱟ᱾ ᱵᱤᱴᱤ, ᱱᱩᱭ ᱫᱚ ᱪᱮᱫ ᱤᱧ ᱪᱤᱠᱟᱹᱭᱟ ᱢᱟᱥᱮ? ᱮ ᱜᱚ, ᱦᱚᱧᱦᱟᱨᱤᱧ, ᱟᱲᱟᱜ ᱤᱧ ᱵᱤᱱ ᱥᱮ᱾ ᱞᱟᱜᱟ ᱚᱰᱚᱠ ᱦᱩᱭᱩᱜᱼᱟ ᱱᱩᱭ ᱫᱚ᱾ ᱤᱧ ᱫᱚ ᱱᱩᱭ ᱴᱷᱮᱱ ᱛᱟᱦᱮᱱ ᱦᱚᱸ ᱵᱟᱹᱧ ᱛᱟᱦᱮᱱᱟ ᱟᱫᱚ᱾ ᱢᱟᱱᱮ ᱛᱮᱦᱮᱧ ᱠᱷᱚᱡ ᱫᱚ ᱵᱟᱝ, ᱦᱟᱱᱮ ᱰᱟᱺᱜᱩᱣᱟᱹ ᱡᱚᱠᱷᱚᱡ᱾ ᱦᱮᱸ᱾ ᱰᱟᱺᱜᱩᱣᱟᱹ ᱡᱚᱠᱷᱚᱡ ᱠᱷᱚᱡ ᱟᱢ ᱦᱤᱞᱤ ᱛᱮᱞᱤᱧ ᱡᱟᱦᱟᱸ ᱛᱤᱥ ᱠᱷᱚᱡ ᱞᱤᱧ ᱨᱚᱯᱚᱲ ᱠᱟᱱ ᱛᱟᱦᱮᱸᱫ, ᱩᱱ ᱡᱚᱠᱷᱚᱡ ᱠᱷᱚᱡ ᱯᱟᱸᱡᱟ ᱱᱚᱣᱟ ᱠᱚᱫᱚ ᱮᱲᱮ ᱠᱟᱛᱷᱟ, ᱚᱦᱚ, ᱚᱦᱚ, ᱚᱦᱚ᱾ ᱮᱲᱮ ᱠᱟᱛᱷᱟ᱾ ᱮᱲᱮ ᱠᱟᱛᱷᱟ, ᱵᱟᱝ᱾ ᱤᱧ ᱵᱷᱟᱹᱵᱤ ᱠᱮᱜᱼᱟ, ᱤᱧ ᱵᱷᱟᱹᱵᱤ ᱠᱮᱜᱼᱟ, ᱯᱮᱲᱟ ᱦᱚᱲ ᱠᱟᱱᱟᱭ, ᱦᱚᱸ, ᱤᱠᱟᱹᱭᱟᱹᱧ ᱪᱷᱟᱲᱚ᱾ ᱯᱟᱞᱮ ᱦᱟᱸᱜ ᱮ ᱥᱩᱫᱷᱨᱟᱹᱜᱼᱟᱭ᱾ ᱚᱱᱟ ᱠᱷᱟᱹᱛᱤᱨ ᱤᱧ ᱦᱚᱦᱚᱣᱟᱫ ᱵᱤᱱᱟ ᱵᱮᱥ ᱢᱚᱱᱮᱛᱮ᱾ ᱮ ᱜᱚ, ᱮ ᱜᱚ᱾ ᱤᱧ ᱡᱩᱫᱤᱧ ᱵᱟᱰᱟᱭ ᱠᱮᱭᱟ ᱱᱩᱭ ᱫᱚ ᱱᱚᱝᱠᱟᱱ ᱜᱮᱭᱟᱭ, ᱱᱚᱣᱟ ᱱᱚᱝᱠᱟ ᱨᱮᱜᱮ ᱦᱮᱱᱟᱭᱟ, ᱱᱚᱣᱟ ᱜᱩᱱᱮ ᱟᱨ ᱫᱩᱥᱨᱟᱭ ᱩᱰᱩᱠ ᱛᱮ, ᱛᱚᱵᱮ ᱫᱚ ᱛᱤᱥ ᱨᱮᱦᱚᱸ ᱟᱹᱵᱤᱱ ᱫᱚ ᱵᱟᱹᱧ ᱦᱚᱦᱚ ᱠᱮᱵᱤᱱᱟ᱾ ᱮ ᱵᱟ, ᱤᱧ ᱫᱚ ᱵᱟᱹᱧ ᱵᱟᱲᱟᱭ ᱛᱟᱦᱮᱸᱫ ᱱᱩᱭ ᱱᱚᱰᱮ ᱦᱮᱡ ᱠᱟᱛᱮ ᱱᱚᱝᱠᱟ ᱵᱷᱩᱞᱮ ᱠᱟᱹᱢᱤᱭᱟ ᱢᱮᱱᱛᱮ᱾ ᱤᱧ ᱫᱚ ᱵᱟᱦᱨᱮ ᱨᱮ ᱡᱟᱦᱟᱱᱟᱜ ᱪᱤᱠᱟᱹᱭᱮᱫ ᱛᱟᱦᱮᱸᱫ, ᱚᱱᱟ ᱨᱚᱲ ᱟᱸᱡᱚᱢᱮᱫ ᱛᱟᱦᱮᱸᱫ, ᱚᱱᱟ ᱴᱷᱤᱠ ᱜᱮ ᱛᱟᱦᱮᱸᱫ᱾ ᱢᱮᱱᱠᱷᱟᱱ ᱱᱚᱰᱮ ᱱᱚᱣᱟ ᱠᱟᱹᱢᱤᱭᱟ, ᱤᱧ ᱫᱚ ᱚᱱᱟ ᱫᱚ ᱛᱤᱥ ᱨᱮᱦᱚᱸ ᱟᱹᱰᱤ ᱜᱟᱱ ᱦᱩᱭᱱᱟ, ᱟᱹᱰᱤ ᱜᱟᱱᱮᱢ ᱵᱟᱹᱲᱛᱤ ᱠᱮᱫᱟ᱾ ᱮ ᱜᱚ, ᱥᱟᱹᱨᱤ ᱠᱟᱛᱷᱟ ᱯᱟᱹᱛᱭᱟᱹᱣ ᱯᱮ᱾ ᱥᱟᱹᱨᱤ ᱠᱟᱛᱷᱟ ᱜᱮ ᱯᱟᱹᱛᱭᱟᱹᱣ ᱯᱮ ᱥᱮ᱾ ᱥᱟᱹᱨᱤ᱾ ᱮᱢᱟᱭ ᱢᱮ, ᱮᱢᱟᱭ ᱢᱮ, ᱮᱢᱟᱭ ᱢᱮ᱾ ᱟᱭᱳ, ᱟᱭᱳ, ᱟᱭᱳ᱾ ᱦᱚᱧᱦᱟᱨᱤᱧ ᱫᱚ, ᱦᱚᱧᱦᱟᱨᱤᱧ ᱠᱟᱱ ᱫᱚ ᱵᱤ᱾ ᱡᱮᱢᱚᱱ ᱱᱚᱣᱟ ᱰᱷᱤᱯᱟᱹ ᱛᱮ ᱫᱚ ᱟᱞᱚᱭ ᱵᱚᱞᱚᱱ᱾ ᱮ, ᱦᱚᱧᱦᱟᱨᱤᱧ ᱫᱚ, ᱟᱭᱳ, ᱟᱭᱳ᱾ ᱱᱚᱜᱼᱚ ᱱᱚᱝᱠᱟ ᱱᱚᱣᱟ ᱰᱷᱤᱯᱟᱹ ᱛᱤᱥ ᱨᱮᱦᱚᱸ ᱟᱞᱚᱢ ᱫᱟᱞᱤᱧᱟ᱾ ᱦᱮᱸ᱾ ᱱᱚᱣᱟ ᱰᱷᱤᱯᱟᱹ ᱛᱤᱥ ᱨᱮᱦᱚᱸ ᱟᱞᱚᱢ᱾ ᱟᱢ ᱱᱟᱹᱭᱦᱟᱹᱨ ᱦᱮᱡ ᱠᱟᱛᱮ ᱱᱚᱝᱠᱟᱢ ᱠᱟᱹᱢᱤ ᱫᱟᱲᱮᱭᱟᱜ ᱠᱟᱱᱟ? ᱱᱟᱹᱭᱦᱟᱹᱨ᱾ ᱟᱫᱚ ᱛᱤᱥ ᱨᱮᱦᱚᱸ ᱵᱷᱩᱛ, ᱱᱚᱝᱠᱟ ᱛᱤᱥ ᱨᱮᱦᱚᱸ ᱵᱟᱹᱧ ᱠᱟᱹᱢᱤᱭᱟ᱾ ᱤᱧ ᱱᱚᱰᱮ ᱜᱤᱧ ᱛᱟᱦᱮᱱᱟ, ᱤᱧ ᱵᱚᱨᱚᱡ ᱱᱚᱰᱮ ᱜᱷᱟᱹᱨᱫᱤ ᱡᱟᱶᱟᱭ ᱫᱚᱦᱚᱧ ᱯᱮ᱾ ᱤᱧ ᱡᱷᱚᱛᱚᱣᱟᱜ ᱤᱧ ᱠᱟᱹᱢᱤᱭᱟ, ᱵᱚᱨᱚᱡ ᱡᱷᱟᱹᱱᱴᱤᱧ ᱮᱴᱮᱫᱟ, ᱜᱩᱨᱤᱡ ᱤᱧ ᱜᱤᱰᱤᱭᱟ, ᱡᱷᱚᱛᱚᱣᱟᱜ ᱤᱧ ᱠᱟᱹᱢᱤᱭᱟ, ᱵᱚᱨᱚᱡ ᱤᱧ ᱱᱚᱝᱠᱟ ᱵᱷᱩᱞ ᱟᱫᱚ ᱵᱟᱹᱧ ᱠᱟᱹᱢᱤᱭᱟ ᱜᱚ᱾ ᱮ ᱜᱚ ᱦᱚᱧᱦᱟᱨᱤᱧ ᱜᱚ, ᱮ ᱦᱚᱧᱦᱟᱨᱤᱧ, ᱦᱚᱧᱦᱟᱨᱤᱧ᱾